ᱵᱩᱠᱩᱞ, ᱮᱸᱜᱟ ᱢᱮᱞᱟᱝ ᱮᱢ ᱵᱩᱠᱩᱞ ᱵᱩᱠᱩᱞ᱾ ᱮᱱᱟᱝ ᱠᱷᱚᱱᱤᱧ ᱠᱚᱨᱚᱜ ᱟᱠᱟᱫ ᱢᱮᱭᱟ, ᱚᱱᱠᱟ ᱮᱠᱞᱩ ᱵᱩᱭᱩᱝ ᱪᱩᱰᱩ, ᱛᱟᱭᱚᱢ ᱥᱮᱫ ᱠᱷᱚᱱ ᱱᱚᱡᱚᱨ ᱟᱛᱮ ᱪᱮᱫᱟᱜ ᱵᱟᱞᱟ ᱯᱟᱸᱡᱟ ᱟᱠᱟᱫᱤᱧᱟ? ᱟᱢᱟᱜ ᱛᱟᱲᱟᱢ ᱧᱮᱞ ᱛᱮᱜᱮ ᱤᱧ ᱢᱟᱧ ᱠᱟᱬᱟ ᱟᱠᱟᱱ᱾ ᱥᱟᱨᱟ ᱜᱷᱟᱹᱲᱤ ᱠᱷᱟᱹᱞᱤ ᱟᱢ ᱛᱟᱭᱚᱢ ᱛᱟᱭᱚᱢ ᱛᱮᱜᱮ ᱯᱟᱸᱡᱟ ᱟᱠᱟ ᱥᱟᱱᱟᱧ ᱠᱟᱱᱟ᱾ ᱪᱮᱫᱟᱜ ᱵᱚᱞᱟ? ᱢᱟᱥᱮ ᱞᱟᱹᱭ ᱢᱮ᱾ ᱚᱱᱟ ᱫᱚ ᱞᱟᱹᱭ ᱵᱟᱝ ᱜᱟᱱᱚᱜᱼᱟ᱾ ᱠᱷᱟᱹᱞᱤ ᱟᱢᱟᱜ ᱛᱟᱲᱟᱢ ᱧᱮᱞ ᱛᱮᱜᱮ ᱤᱧᱟᱜ ᱢᱚᱱᱮ ᱢᱟ ᱠᱷᱟᱹᱞᱤ ᱵᱩᱠᱩᱫ ᱵᱩᱠᱩᱫ᱾ ᱟᱭᱩ ᱨᱮ ᱵᱟᱪᱷᱟ ᱞᱩᱠᱩ ᱞᱩᱠᱩ᱾ ᱟᱢ ᱫᱚᱢ ᱚᱠᱚᱭ ᱠᱟᱱᱟ? ᱟᱨ ᱱᱚᱣᱟ ᱠᱤᱭᱟᱹ ᱠᱟᱫᱟᱢ ᱡᱷᱟᱨᱱᱟ ᱟᱲᱮ ᱨᱮ ᱮᱠᱞᱟ ᱱᱤᱪᱚᱞ ᱱᱤᱥᱚᱱ ᱛᱤᱠᱤᱱ ᱵᱮᱲᱟ ᱪᱮᱫ ᱮᱢ ᱪᱤᱠᱟᱹᱭᱮᱫᱼᱟ? ᱤᱧ? ᱦᱳᱭ᱾ ᱤᱧ ᱫᱚ ᱱᱚᱣᱟ ᱞᱚᱫᱢᱟ ᱞᱚᱫᱚᱢ ᱨᱮ ᱠᱤᱥᱟᱹᱬ ᱠᱚᱨᱮᱱ ᱠᱟᱰᱟᱧ ᱜᱩᱯᱤ ᱠᱟᱱᱟ᱾ ᱟᱨ ᱧᱩᱛᱩᱢ ᱛᱤᱧ ᱫᱚ ᱞᱤᱵᱚᱭ, ᱞᱚᱵᱚᱭ, ᱞᱩᱲᱩ, ᱞᱩᱲᱩᱣᱟᱹᱝ, ᱞᱚᱵ, ᱞᱚᱠᱚᱭ, ᱞᱚᱥᱚᱫ ᱴᱩᱰᱩ᱾ ᱭᱩᱱᱟ, ᱭᱩᱱᱟ᱾ ᱩᱱᱟᱹᱜ ᱡᱷᱟᱹᱞ ᱛᱟᱢᱟ? ᱮᱸᱜᱟ ᱢᱮᱞᱟᱝ ᱵᱩᱠᱩᱫ ᱵᱩᱠᱩᱫ᱾ ᱟᱫᱚ ᱦᱩᱰᱤᱧ ᱫᱷᱟᱨᱟ ᱛᱮᱫᱚ ᱠᱷᱟᱹᱞᱤ ᱞᱚᱥᱚ ᱥᱩᱢᱩᱝ ᱜᱮᱠᱚ ᱦᱚᱦᱚᱣᱟᱹᱧᱟ᱾ ᱟᱢᱟᱜ ᱫᱚ ᱛᱤᱱᱟᱹᱜ ᱢᱟᱨᱟᱝ ᱛᱟᱢᱟ? ᱵᱷᱟᱜ, ᱪᱮᱫ ᱠᱚᱪᱚᱢ ᱠᱩᱞᱤᱧ ᱠᱟᱱᱟ? ᱵᱟᱝᱟ, ᱟᱢᱟᱜ, ᱢᱟᱱᱮ, ᱟᱢᱟᱜ ᱧᱩᱛᱩᱢ᱾ ᱚ, ᱤᱧᱟᱜ ᱧᱩᱛᱩᱢ? ᱦᱳᱭ, ᱦᱳᱭ᱾ ᱢᱟᱥᱮ, ᱢᱟᱥᱮ, ᱞᱟᱹᱭ ᱥᱚᱫᱚᱨ ᱜᱚᱫ ᱛᱟᱢ, ᱛᱤᱱᱟᱹᱜ ᱢᱟᱨᱟᱝ ᱧᱩᱛᱩᱢ ᱛᱟᱢ, ᱟᱹᱛᱩ ᱚᱲᱟᱜ ᱴᱷᱤᱠᱟᱹᱱᱟ ᱛᱟᱢ, ᱮᱠᱞᱟ ᱠᱩᱲᱤ ᱦᱚᱯᱚᱱ ᱡᱷᱚᱲᱟ ᱫᱤᱯᱤᱞ ᱠᱟᱛᱮ ᱱᱚᱣᱟ ᱱᱤᱪᱚᱞ ᱱᱤᱥᱚᱱ ᱛᱤᱠᱤᱱ ᱵᱮᱲᱟ ᱫᱚ ᱪᱮᱫ ᱮᱢ ᱪᱤᱠᱟᱹᱭᱮᱫᱼᱟ? ᱤᱧ ᱫᱚ ᱨᱟᱥᱤᱱᱚᱜᱚᱨ ᱟᱹᱛᱩ ᱨᱤᱱᱤᱡ ᱠᱤᱥᱟᱹᱬ ᱵᱟᱹᱨᱭᱟᱹ ᱠᱤᱥᱠᱩ ᱚᱲᱟᱜ ᱨᱤᱱᱤᱡ ᱠᱟᱹᱲᱢᱤ ᱠᱟᱹᱱᱟᱹᱧ᱾ ᱟᱨ ᱱᱚᱣᱟ ᱠᱟᱫᱟᱢ ᱵᱟᱹᱭᱦᱟᱹᱲ ᱛᱮᱫᱚ ᱜᱟᱹᱭ ᱜᱩᱨᱤᱡ ᱜᱤᱰᱤᱧ ᱦᱮᱡ ᱞᱮᱱ ᱛᱟᱦᱮᱸᱫ᱾ ᱟᱨ ᱧᱩᱛᱩᱢ ᱛᱤᱧ ᱫᱚ ᱦᱩᱭᱩᱜ ᱠᱟᱱᱟ ᱞᱩᱫᱩ ᱵᱩᱫᱩ, ᱞᱩᱵᱩᱭ ᱞᱩᱥᱩᱭ, ᱞᱩᱦᱩᱠ ᱞᱤᱞᱢᱩᱱᱤ, ᱞᱩᱫᱷᱤ ᱢᱩᱨᱢᱩ᱾ ᱵᱟᱵᱟ, ᱤᱧᱟᱜ ᱠᱷᱚᱱ ᱦᱚᱸ ᱢᱟᱨᱟᱝ ᱜᱮᱛᱟᱭᱟ᱾ ᱵᱟᱵᱟ, ᱟᱢᱟᱜ ᱫᱚ ᱩᱱᱟᱹᱜ ᱢᱟᱨᱟᱝ ᱛᱟᱢᱟ? ᱵᱟᱝᱟ, ᱵᱟᱝᱟ, ᱡᱟᱦᱟᱸ ᱛᱤᱱ ᱠᱚᱨᱮ ᱫᱚ ᱞᱩᱫᱷᱤ ᱥᱩᱢᱩᱝ ᱦᱚᱸᱠᱚ ᱦᱚᱦᱚᱣᱟᱹᱧ ᱜᱮᱭᱟ᱾ ᱟᱪᱪᱷᱟ, ᱚᱱᱟ ᱡᱷᱚᱲᱟ ᱵᱷᱤᱛᱤᱨ ᱨᱮᱢᱟ ᱪᱮᱫ ᱪᱚ ᱵᱟᱨᱭᱟ ᱞᱩᱲᱩ ᱵᱩᱲᱩ ᱞᱟᱲᱟᱜ ᱠᱟᱱ ᱞᱮᱠᱟᱧ ᱠᱚᱨᱚᱜᱮᱫ ᱫᱚ᱾ ᱚ, ᱱᱚᱣᱟ ᱵᱟ, ᱱᱚᱣᱟ ᱫᱚ ᱚᱱᱟ ᱰᱩᱝᱨᱤ ᱫᱷᱟᱨᱮ ᱥᱤᱸᱡᱚ ᱫᱟᱨᱮ ᱠᱷᱚᱱ ᱵᱟᱨᱭᱟ ᱥᱤᱸᱡᱚ ᱧᱩᱨ ᱞᱮᱱ ᱛᱟᱦᱮᱸᱫ᱾ ᱟᱪᱪᱷᱟ᱾ ᱚᱱᱟᱜᱤᱧ ᱦᱟᱞᱟᱝ ᱛᱚᱨᱟ᱾ ᱢᱟᱥᱮ, ᱢᱟᱥᱮ, ᱢᱤᱫᱴᱟᱝ ᱜᱟᱱ ᱮᱢ ᱜᱤᱞᱟᱹᱧ ᱢᱮ, ᱦᱟᱢᱵᱩᱲ ᱜᱤᱞᱟᱹᱧ, ᱚᱠᱟ ᱞᱮᱠᱟ ᱵᱩᱡᱷᱟᱹᱜ ᱛᱟᱢᱟ? ᱵᱷᱟᱜ, ᱚᱠᱟ ᱞᱮᱠᱟᱧ ᱦᱟᱢᱵᱩᱲᱟ ᱵᱷᱟᱞᱟ? ᱵᱮᱨᱮᱞ ᱜᱮᱫᱚ, ᱦᱟᱯᱮ ᱵᱤᱞᱤ ᱞᱮᱱ ᱜᱮ᱾ ᱥᱤᱸᱡᱚ ᱫᱚ ᱮᱠᱷᱮᱱ ᱵᱮᱨᱮᱞ ᱜᱮᱛᱟᱢ ᱨᱮᱦᱚᱸ ᱟᱢᱟᱜ ᱡᱷᱚᱲᱟ ᱛᱮᱫ ᱤᱧ ᱯᱚᱥᱚᱸᱫ ᱠᱟᱣᱟ᱾ ᱡᱮᱛᱮ ᱡᱟᱦᱟᱸ ᱛᱤᱱᱟᱹᱜ ᱨᱮᱦᱚᱸ ᱡᱷᱚᱲᱟ ᱫᱚ ᱜᱩᱨᱤᱡ ᱜᱤᱰᱤ ᱜᱮ ᱜᱟᱱᱚᱜᱼᱟ᱾ ᱢᱟᱥᱮ ᱞᱟᱹᱭ ᱢᱮ, ᱟᱢ ᱫᱚ ᱜᱟᱹᱭ ᱜᱩᱨᱤᱡ ᱜᱤᱰᱤᱢ ᱦᱮᱡᱼᱟ ᱥᱮ ᱰᱟᱝᱨᱟ ᱜᱩᱨᱤᱡ ᱜᱤᱰᱤᱢ ᱦᱮᱡᱼᱟ? ᱵᱟᱝᱟ, ᱵᱟᱝᱟ, ᱰᱟᱝᱨᱟ ᱠᱚᱫᱚ ᱵᱟᱹᱱᱩᱜ ᱠᱚ ᱛᱟᱞᱮᱭᱟ᱾ ᱜᱟᱹᱭ ᱟᱨ ᱯᱮᱴᱷᱟᱲ ᱥᱩᱢᱩᱝ ᱜᱮ᱾ ᱚ ᱦᱚᱸ᱾ ᱟᱫᱚ ᱡᱩᱣᱟᱹ ᱯᱟᱨᱪᱟᱣ ᱞᱟᱹᱜᱤᱫ ᱢᱤᱫᱴᱟᱝ ᱜᱟᱱ ᱟᱹᱰᱤ ᱥᱚᱱᱚ ᱵᱟᱯᱮ ᱫᱚᱦᱚ ᱡᱚᱝ ᱠᱟᱱᱟ? ᱡᱟᱱᱛᱮ ᱫᱚ ᱠᱟᱱᱟ᱾ ᱱᱚᱜᱼᱚ ᱱᱚᱣᱟ ᱠᱟᱛᱷᱟ ᱨᱚᱯᱚᱲ ᱞᱟᱹᱜᱤᱫ ᱮᱱᱟᱝ ᱠᱷᱚᱱ ᱜᱚᱴᱟ ᱜᱟᱸᱰᱮ ᱵᱟᱲᱟᱜ ᱠᱟᱱᱟ᱾ ᱢᱤ ᱥᱟᱦᱟ ᱫᱚ ᱢᱮ, ᱤᱧ ᱫᱚ ᱚᱱᱟ ᱡᱷᱟᱨᱱᱟ ᱫᱟᱜ ᱨᱤᱧ ᱡᱚᱵᱮ ᱛᱟᱨᱟ ᱞᱮᱱᱟ᱾ ᱦᱟᱯᱮ ᱥᱮ, ᱟᱥᱚᱞ ᱠᱟᱛᱷᱟ ᱢᱟ ᱟᱹᱣᱨᱤᱢ ᱞᱟᱹᱭᱟᱢ ᱨᱮᱜᱮ ᱟᱢ ᱢᱟ ᱠᱷᱟᱹᱞᱤᱢ ᱞᱟᱜᱟ ᱥᱟᱦᱟᱧ ᱠᱟᱱ᱾ ᱪᱮᱫ ᱠᱟᱛᱷᱟ? ᱩᱥᱟᱹᱨᱟ ᱞᱟᱹᱭ ᱢᱮ᱾ ᱟᱫᱚ ᱱᱚᱰᱮ ᱜᱤᱧ ᱞᱟᱹᱭᱟ᱾ ᱞᱟᱹᱭ ᱢᱮ ᱛᱮ᱾ ᱞᱟᱹᱭ᱾ ᱞᱟᱹᱭ ᱢᱮ᱾ ᱟᱞᱚᱢ ᱨᱟᱹᱜᱤ ᱦᱚᱪᱚᱧᱟ ᱠᱩᱲᱤ, ᱞᱟᱹᱭ ᱜᱚᱫ ᱠᱟᱹᱧ ᱤᱧ ᱫᱚ᱾ ᱞᱟᱹᱭ ᱢᱮ ᱛᱮ ᱪᱮᱫ ᱠᱟᱛᱷᱟ? ᱞᱟᱹᱭ᱾ ᱞᱟᱹᱭ ᱢᱮ᱾ ᱞᱟᱹᱭ ᱩᱛᱟᱹᱨᱤᱧ᱾ ᱞᱟᱹᱭ ᱢᱮ᱾ ᱞᱟᱹᱭᱟᱹᱧ, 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 ᱛᱟᱨ ᱢᱟᱱᱮ ᱟᱢᱟᱜ ᱱᱚᱣᱟ ᱥᱤᱸᱡᱚ ᱚᱱᱟ ᱫᱚ ᱵᱟᱝᱟ, ᱟᱢᱟᱜ ᱡᱷᱚᱲᱟ ᱚᱱᱟ ᱦᱚᱸ ᱵᱟᱝᱟ᱾ ᱢᱟᱱᱮ, ᱠᱩᱲᱤᱴᱟᱜ ᱤᱧ ᱠᱩᱥᱤᱭᱟᱢ ᱠᱟᱱᱟ, ᱢᱚᱱᱮ ᱢᱚᱱᱮ ᱛᱮᱫᱚᱧ ᱥᱤᱵᱤᱞᱟᱢ ᱠᱟᱱᱟ᱾ ᱪᱮᱫ ᱥᱟᱹᱨᱤ? ᱟᱨ ᱵᱟᱝᱠᱷᱟᱱ ᱫᱚ? ᱪᱷᱤ, ᱡᱟᱱᱛᱮ ᱫᱚ ᱠᱟᱱᱟ᱾ ᱱᱚᱜᱼᱚ ᱱᱚᱣᱟ ᱠᱟᱛᱷᱟ ᱜᱮ ᱮᱱᱟᱱ ᱨᱮ ᱵᱟᱢ ᱞᱟᱹᱭ ᱦᱚᱫᱮᱜᱼᱟ? ᱵᱟᱲᱟᱭᱟᱢ ᱥᱮ? ᱤᱧ ᱦᱚᱸ ᱯᱟᱨᱟ ᱧᱮᱯᱮᱞ ᱛᱚᱨᱟ ᱜᱮ ᱟᱢ ᱫᱚᱧ ᱠᱩᱥᱤ ᱥᱤᱵᱤᱞ ᱟᱠᱟᱫ ᱢᱮᱭᱟ᱾ ᱦᱮᱸ? ᱟᱢ ᱪᱮᱫ ᱱᱚᱣᱟ ᱥᱟᱹᱨᱤᱢ ᱞᱟᱹᱭᱮᱜᱼᱟ? ᱟᱨ ᱵᱟᱝᱠᱷᱟᱱ? ᱭᱟ! ᱮ ᱢᱟᱥᱮ, ᱱᱚᱜᱼᱚ ᱱᱚᱣᱟ ᱠᱷᱟᱹᱛᱤᱨ ᱮᱱᱟᱱ ᱠᱷᱚᱱᱤᱧ ᱵᱩᱠᱩᱫ ᱵᱩᱠᱩᱫᱚᱜ ᱠᱟᱱᱟ᱾ ᱟᱫᱚ ᱛᱚᱵᱮ ᱵᱤᱞᱚᱢᱮᱜ ᱟᱢ ᱪᱮᱫ?